ᱯᱳᱭᱞᱳ ᱚᱱᱚᱬᱦᱮ᱾ ᱥᱟᱨ ᱥᱟᱵ ᱢᱮ, ᱧᱮᱞᱟᱢ ᱥᱟᱱᱛᱟᱲ ᱥᱟᱱᱛᱟᱲᱮᱢ ᱟᱴᱠᱟᱨᱮᱫᱟ᱾ ᱚᱱᱚᱞᱤᱭᱟᱹ ᱢᱟᱱᱚᱛᱟᱱ ᱰᱷᱩᱯᱟᱹᱜ ᱥᱟᱨ ᱫᱩᱨᱜᱟᱪᱚᱨᱚᱱ ᱢᱩᱨᱢᱩ᱾ ᱥᱟᱨ ᱥᱟᱵ ᱢᱮ, ᱧᱮᱞᱟᱢ ᱥᱟᱱᱛᱟᱲ ᱥᱟᱱᱛᱟᱲᱮᱢ ᱟᱴᱠᱟᱨᱮᱫᱟ᱾ ᱥᱟᱨ ᱛᱮᱨᱟᱝ ᱢᱮ, ᱧᱮᱞᱟᱢ ᱡᱚᱥ ᱡᱚᱥᱮᱢ ᱟᱹᱭᱠᱟᱹᱣᱮᱫᱟ᱾ ᱟᱢᱟᱜ ᱩᱭᱦᱟᱹᱨ ᱫᱤᱥᱟᱹ ᱴᱷᱟᱶ ᱨᱮ ᱧᱮᱞᱟᱢ ᱥᱟᱨ ᱦᱟᱲᱟᱨ ᱟᱠᱟᱱᱟ᱾ ᱥᱟᱨ ᱵᱮᱱᱟᱣ ᱢᱮ, ᱥᱟᱨ ᱡᱚᱜᱟᱣ ᱢᱮ ᱟᱨ ᱥᱟᱨ ᱛᱮᱨᱟᱝ ᱯᱟᱹᱨᱠᱟᱹᱜ ᱢᱮ᱾ ᱧᱮᱞᱟᱢ ᱢᱚᱱᱮ ᱡᱤᱣᱤ ᱨᱮ ᱨᱟᱹᱥᱠᱟᱹ ᱟᱨ ᱥᱟᱱᱛᱟᱲ ᱥᱟᱱᱛᱟᱲᱮᱢ ᱟᱴᱠᱟᱨᱮᱫᱟ᱾ ᱥᱟᱨ ᱥᱟᱵ ᱟᱞᱚᱢ ᱞᱟᱡᱟᱜ, ᱱᱚᱣᱟ ᱨᱮ ᱢᱮᱱᱟᱜ ᱫᱤᱞ ᱫᱟᱲᱮ ᱟᱵᱚᱣᱟᱜ᱾ ᱱᱚᱣᱟ ᱜᱮ ᱡᱟᱹᱛᱤᱭᱟᱹᱨᱤ ᱥᱟᱯᱟᱵ ᱥᱟᱱᱛᱟᱲᱟᱜ, ᱥᱮᱸᱫᱽᱨᱟ ᱠᱟᱨᱠᱟ ᱟᱨ ᱥᱟᱶᱛᱟ ᱠᱟᱹᱢᱤ ᱨᱮ ᱞᱟᱜᱟᱜ᱾ ᱥᱟᱨ ᱥᱟᱵ ᱢᱮ, ᱧᱮᱞᱟᱢ ᱥᱟᱱᱟᱢ ᱞᱮᱠᱟᱱᱟᱜ ᱡᱟᱸᱜᱮ ᱟᱢ ᱴᱷᱮᱱ ᱠᱷᱚᱱ ᱥᱟᱦᱟᱜ᱾ ᱯᱟᱹᱦᱤᱞ ᱦᱟᱯᱲᱟᱢ ᱠᱚ ᱥᱟᱨ ᱛᱮᱨᱟᱝ ᱠᱟᱛᱮ ᱯᱟᱸᱡᱟ ᱞᱮᱫᱟ ᱠᱚ ᱥᱟᱱᱛᱟᱲ ᱫᱷᱚᱨᱚᱢ᱾ ᱧᱟᱢ ᱠᱮᱫᱟ ᱠᱚ ᱥᱟᱹᱨᱤ ᱥᱟᱨᱡᱚᱢ ᱥᱟᱨᱱᱟ ᱫᱷᱚᱨᱚᱢ᱾ ᱯᱟᱥᱱᱟᱣ ᱠᱮᱫᱟ ᱠᱚ ᱥᱟᱹᱨᱤ ᱫᱷᱚᱨᱚᱢ ᱥᱟᱨᱱᱟ ᱫᱷᱚᱨᱚᱢ᱾ ᱵᱤᱨ ᱵᱟᱱᱴᱟ ᱦᱩᱞ ᱜᱟᱹᱨᱭᱟᱹ ᱵᱚᱭᱦᱟ ᱠᱚ ᱥᱟᱨ ᱛᱮ ᱛᱩᱧ ᱫᱟᱨᱟᱢ ᱞᱮᱫ ᱠᱚᱣᱟ ᱵᱟᱹᱭᱨᱤ ᱠᱚ᱾ ᱮᱢ ᱞᱮᱫᱟ ᱠᱚ ᱡᱤᱣᱤ, ᱞᱤᱸᱡᱤ ᱞᱮᱫᱟ ᱠᱚ ᱢᱟᱭᱟᱢ᱾ ᱫᱤᱥᱚᱢ ᱯᱷᱩᱨᱜᱟᱹᱞ ᱠᱟᱛᱮ ᱪᱟᱵᱟ ᱠᱮᱫᱟ ᱠᱚ ᱵᱟᱹᱭᱨᱤ ᱡᱟᱱᱟᱢ᱾ ᱥᱟᱨ ᱥᱟᱵ ᱢᱮ, ᱧᱮᱞᱟᱢ ᱟᱢ ᱦᱚᱸ ᱫᱳᱜ ᱫᱟᱲᱮᱭᱟᱜ ᱠᱟᱱᱟᱢ ᱥᱟᱶᱛᱟ ᱱᱟᱜᱟᱢ᱾ ᱥᱟᱨ ᱫᱚ ᱥᱟᱹᱨᱤ ᱟᱸᱜ ᱥᱟᱞᱟᱜ ᱡᱚᱥ ᱟᱛᱮᱭ ᱡᱟᱱᱟᱢ ᱟᱠᱟᱱᱟ᱾ ᱫᱤᱥᱟᱹ ᱡᱤᱱᱤᱥ ᱛᱩᱧ ᱛᱟᱵ ᱞᱮᱠᱟᱱᱟᱜ ᱮ ᱠᱟᱹᱢᱤᱭᱟ᱾ ᱦᱚᱭ ᱫᱟᱜ ᱨᱤᱢᱤᱞ ᱪᱮᱞᱮ ᱦᱚᱸ ᱵᱟᱝ ᱠᱚ ᱫᱟᱨᱟᱢ ᱫᱟᱲᱮ ᱠᱮᱭᱟ᱾ ᱱᱚᱣᱟ ᱫᱚ ᱵᱚᱸᱜᱟ ᱵᱩᱨᱩ ᱠᱚ ᱮᱢ ᱟᱠᱟᱫ ᱵᱚᱱᱟ᱾ ᱥᱟᱨ ᱟᱞᱚᱢ ᱥᱟᱵᱟ, ᱧᱮᱞᱟᱢ ᱦᱟᱹᱰᱤ ᱵᱟᱹᱨᱤ ᱰᱮᱝᱠᱮ ᱰᱩᱢᱟᱹᱝ ᱞᱮᱠᱟᱢ ᱟᱴᱠᱟᱨᱮᱫᱟ᱾ ᱥᱟᱨ ᱥᱟᱵ ᱢᱮ, ᱧᱮᱞᱟᱢ ᱥᱟᱱᱛᱟᱲ ᱥᱟᱱᱛᱟᱲᱮᱢ ᱟᱴᱠᱟᱨᱮᱫᱟ᱾ ᱫᱚᱥᱟᱨ ᱚᱱᱚᱬᱦᱮ᱾ ᱚᱱᱚᱬᱦᱮ ᱨᱮᱱᱟᱜ ᱧᱩᱛᱩᱢ ᱫᱚ ᱠᱩᱠᱢᱩ᱾ ᱚᱱᱚᱞᱤᱭᱟᱹ ᱢᱟᱱᱚᱛᱟᱱ ᱫᱤᱡᱚᱯᱚᱫᱚ ᱦᱟᱸᱥᱫᱟ᱾ ᱛᱟᱞᱟ ᱧᱤᱫᱟᱹ ᱥᱟᱹᱨᱫᱤ ᱥᱤᱛᱩᱝ ᱛᱤᱠᱤᱱ ᱥᱟᱲᱟ ᱥᱟᱛᱤᱧ, ᱢᱟᱹᱱᱢᱤ ᱢᱚᱱᱮ ᱩᱱ ᱜᱮᱛᱚ ᱜᱚᱴᱟ ᱫᱩᱱᱤᱭᱟᱹᱭ ᱟᱹᱛᱤᱧ᱾ ᱛᱟᱞᱟ ᱧᱤᱫᱟᱹ ᱡᱟᱹᱯᱤᱫ ᱠᱟᱛᱮᱫ ᱜᱤᱛᱤᱡ ᱚᱪᱮᱛ ᱨᱮ ᱱᱟᱱᱟ ᱦᱩᱱᱟᱹᱨ ᱠᱩᱠᱢᱩ᱾ ᱠᱩᱠᱢᱩ ᱧᱮᱞᱚᱜ ᱢᱟᱹᱱᱢᱤ ᱢᱚᱱᱮᱨᱮ᱾ ᱦᱚᱞᱟ ᱦᱟᱹᱛᱤ ᱥᱟᱫᱚᱢ ᱠᱷᱟᱱ ᱛᱮᱦᱮᱧ ᱫᱟᱞᱟᱱ ᱠᱚᱴᱷᱟ, ᱜᱟᱯᱟ ᱵᱟᱸᱫᱤ ᱢᱩᱨᱟᱹᱭ ᱠᱷᱟᱱ ᱢᱮᱭᱟᱝ ᱛᱟᱲᱟ ᱴᱟᱠᱟ᱾ ᱟᱪᱠᱟ ᱧᱤᱫᱟᱹ ᱡᱟᱹᱯᱤᱫ ᱮᱵᱷᱮᱱ ᱠᱩᱠᱢᱩ ᱵᱷᱟᱸᱜᱚᱲ ᱞᱮᱱ ᱨᱮ, ᱢᱚᱱᱮ ᱢᱚᱱᱮᱛᱮ ᱨᱟᱹᱥᱠᱟᱹ ᱟᱴᱠᱟᱨᱚᱜ ᱠᱩᱠᱢᱩ ᱠᱟᱛᱷᱟ ᱩᱭᱦᱟᱹᱨ ᱨᱮ᱾ ᱫᱩᱠ ᱠᱟᱹᱦᱤᱥ ᱵᱮᱡᱟᱨ ᱟᱴᱠᱟᱨᱮᱱ ᱢᱚᱱᱮ ᱵᱟᱠᱷᱳᱞ ᱨᱮ, ᱡᱟᱹᱯᱤᱫ ᱠᱩᱠᱢᱩ ᱠᱟᱛᱷᱟ ᱡᱚᱠᱷᱚᱱ ᱵᱟᱝ ᱥᱟᱹᱨᱤ ᱞᱮᱱ ᱩᱱᱨᱮ᱾ ᱦᱟᱦᱚ ᱯᱟᱯᱚ ᱠᱩᱞᱤ ᱜᱚᱫᱮᱭᱟᱹᱧ ᱜᱚᱲᱚᱢ ᱦᱟᱲᱟᱢ ᱩᱱᱨᱮ, ᱢᱟᱥᱮ ᱜᱚᱲᱚᱢ ᱞᱟᱹᱭ ᱜᱚᱫ ᱢᱮ, ᱠᱩᱠᱢᱩ ᱥᱟᱹᱨᱤᱜ ᱛᱤᱱᱨᱮ? ᱯᱷᱚᱜᱽᱲᱟ ᱢᱚᱪᱟ ᱜᱚᱲᱚᱢ ᱦᱟᱲᱟᱢ ᱦᱚᱦᱚᱣᱟᱹᱧᱟᱭ ᱥᱩᱨᱛᱮ, ᱞᱟᱹᱭᱟᱭ ᱟᱭᱟᱜ ᱢᱚᱦᱚᱛ ᱠᱟᱛᱷᱟ ᱫᱮᱭᱟᱨᱮ ᱛᱷᱟᱯᱚ ᱛᱷᱟᱯᱚ ᱛᱮ᱾ ᱠᱩᱠᱢᱩ ᱧᱮᱞ ᱫᱚ ᱟᱹᱰᱤ ᱵᱷᱟᱹᱞᱤ, ᱡᱟᱹᱯᱤᱫ ᱠᱟᱛᱮ ᱧᱮᱞ ᱫᱚ ᱠᱷᱟᱹᱞᱤ᱾ ᱵᱮᱸᱜᱮᱫ ᱢᱟᱨᱥᱟᱞ ᱠᱟᱛᱮ ᱠᱩᱠᱢᱩ ᱧᱮᱞ ᱥᱮᱬᱟᱭ ᱢᱮ, ᱢᱚᱱᱮ ᱨᱤᱦᱤᱴ ᱠᱟᱛᱮ ᱚᱱᱟ ᱠᱟᱹᱢᱤ ᱨᱮ ᱫᱷᱩᱨᱟᱹᱜ ᱢᱮ᱾ ᱵᱟᱹᱭ ᱵᱟᱹᱭ ᱛᱮ ᱧᱮᱞᱟᱢ ᱩᱱᱫᱚ ᱠᱟᱹᱢᱤ ᱨᱮ ᱡᱚᱣᱟᱜ ᱠᱟᱱ ᱫᱚ, ᱩᱱᱜᱮ ᱦᱩᱭᱩᱜ ᱛᱟᱢᱟ ᱟᱢᱟᱜ ᱥᱟᱹᱜᱩᱱ ᱠᱩᱠᱢᱩ ᱫᱚ᱾ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱯᱟᱲᱦᱟᱣ ᱨᱮᱫᱚ ᱤᱧ ᱜᱮ ᱥᱩᱫᱤᱯ ᱴᱩᱰᱩ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾